ᱢᱤᱫᱴᱟᱝ ᱠᱩᱠᱢᱩ ᱢᱮᱱᱟᱜᱼᱟ ᱡᱚ ᱛᱤᱥ ᱦᱚᱸ ᱵᱟᱝ ᱥᱟᱹᱨᱤᱜᱼᱟ᱾ ᱟᱢ ᱱᱚᱝᱠᱟᱧ ᱟᱯᱱᱟᱨ ᱢᱮᱭᱟ ᱡᱚ ᱛᱤᱥ ᱦᱚᱸ ᱵᱟᱢ ᱟᱫᱚᱜᱼᱟ᱾ ᱮᱴᱟᱜ ᱦᱚᱲᱟᱜ ᱯᱨᱚᱯᱷᱟᱭᱤᱞ ᱨᱮ ᱟᱢᱟᱜ ᱯᱷᱳᱴᱳ ᱧᱮᱞ ᱠᱟᱛᱮ ᱪᱮᱫ ᱞᱮᱠᱟᱧ ᱨᱟᱜ ᱮᱫᱟ, ᱚᱱᱠᱟ ᱢᱟ ᱡᱟᱦᱟᱸᱭ ᱠᱚ ᱜᱚᱡᱚᱜ ᱨᱮᱦᱚᱸ ᱵᱟᱹᱧ ᱨᱟᱜ ᱮᱫᱟ᱾ ᱢᱤᱫᱴᱟᱝ ᱮᱦᱥᱟᱱ ᱤᱢᱟᱹᱧ ᱢᱮ ᱤᱧ ᱪᱮᱛᱟᱱ ᱨᱮ᱾ ᱤᱧ ᱧᱮᱞᱛᱮ ᱮᱴᱟᱜ ᱥᱮᱫ ᱟᱞᱚᱢ ᱠᱚᱭᱚᱜᱟ ᱡᱟᱦᱟᱸ ᱨᱮ᱾ ᱤᱧ ᱢᱟ ᱟᱢᱨᱮᱱ ᱵᱟᱹᱭᱨᱤ ᱛᱚᱧ ᱵᱟᱝ ᱠᱟᱱᱟ᱾ ᱵᱩᱡᱷᱟᱹᱣ ᱢᱮ, ᱢᱤᱫ ᱟᱱᱡᱟᱱ ᱦᱚᱲ ᱥᱟᱶ ᱫᱩᱞᱟᱹᱲ ᱦᱩᱭ ᱞᱮᱱ ᱛᱤᱧᱟᱹ᱾ ᱤᱧ ᱵᱩᱡᱷᱟᱹᱣᱮᱫ ᱠᱟᱱ ᱛᱟᱦᱮᱱᱟ ᱠᱤ ᱟᱢ ᱪᱷᱟᱰᱟ ᱪᱮᱫ ᱦᱚᱸ ᱵᱟᱹᱱᱩᱜ ᱛᱤᱧᱟᱹ ᱟᱫ ᱞᱟᱹᱜᱤᱫ᱾ ᱢᱤᱫ ᱫᱤᱱ ᱟᱭᱳ ᱥᱟᱶ ᱡᱷᱟᱜᱽᱲᱟ ᱠᱟᱛᱮ ᱤᱧ ᱦᱮᱡ ᱞᱮᱱᱟ ᱟᱢ ᱴᱷᱮᱱ ᱜᱤᱛᱤᱡ ᱞᱟᱹᱜᱤᱫ᱾ ᱡᱟᱵ ᱟᱢ ᱦᱚᱨ ᱯᱷᱮᱨᱟᱣ ᱠᱟᱛᱮ ᱮᱠᱞᱟᱢ ᱤᱠᱟᱹ ᱠᱟᱹᱫᱤᱧᱟ, ᱛᱚᱵᱮ ᱩᱱ ᱚᱠᱛᱮ ᱟᱭᱳ ᱩᱢᱩᱞ ᱮ ᱮᱢᱟᱣᱫᱤᱧᱟ ᱨᱟᱜᱽ ᱞᱟᱹᱜᱤᱫ᱾ ᱟᱢ ᱥᱟᱶ ᱡᱷᱟᱜᱽᱲᱟ ᱠᱟᱛᱮ ᱦᱚᱸ ᱞᱟᱸᱫᱟᱭᱮᱫ ᱠᱟᱱ ᱛᱟᱦᱮᱱᱤᱧ᱾ ᱱᱚᱣᱟ ᱦᱚᱸ ᱞᱟᱹᱭ ᱢᱮ, ᱟᱢᱟᱜ ᱢᱮᱫ ᱨᱮ ᱢᱤᱫ ᱚᱠᱛᱮ ᱞᱟᱹᱜᱤᱫ ᱤᱧ ᱵᱟᱥᱟ ᱞᱮᱱᱟ᱾ ᱟᱢ ᱢᱟᱹᱱᱡᱤᱞ ᱧᱟᱢ ᱞᱟᱹᱜᱤᱫ ᱰᱟᱦᱟᱨᱮᱢ ᱵᱮᱱᱟᱣ ᱠᱤᱫᱤᱧᱟ, ᱛᱚᱵᱮ ᱞᱟᱹᱭ ᱢᱮ, ᱟᱢ ᱞᱟᱹᱜᱤᱫ ᱢᱤᱫ ᱥᱟᱯᱷᱟ ᱰᱟᱦᱟᱨ ᱜᱮᱪᱚᱧ ᱛᱟᱦᱮᱸ ᱞᱮᱱᱟ᱾